ᱞᱚᱵᱚ ᱴᱷᱮᱱ ᱯᱷᱳᱱ ᱞᱮᱫᱟ᱾ ᱛᱚ ᱞᱚᱵᱚ ᱩᱱᱤ ᱪᱮᱫ ᱮ ᱢᱮᱛᱟᱣ ᱫᱮ, ᱩᱱᱤ ᱫᱚ ᱛᱟᱭᱚᱢ ᱛᱮ ᱥᱳᱞᱳᱢᱤ ᱴᱷᱮᱱ ᱯᱷᱳᱱ ᱠᱮᱫᱟ, ᱱᱩᱭ ᱵᱟᱭ ᱨᱤᱥᱤᱵᱷ ᱮᱫ ᱠᱟᱱᱛᱮ, ᱟᱫᱚ ᱟᱡ ᱨᱮᱱ ᱜᱟᱛᱮ ᱠᱩᱲᱤ ᱛᱟᱠᱚ ᱴᱷᱮᱱ ᱮ ᱯᱷᱳᱱ ᱞᱮᱫᱟ᱾ ᱤᱱᱟᱹ ᱠᱟᱛᱮ ᱜᱮ ᱟᱫᱚ ᱚᱱᱮ ᱫᱤᱱ ᱨᱮ ᱩᱱᱠᱩ ᱠᱚ ᱦᱮᱡ ᱮᱱᱟ, ᱰᱳᱨ ᱠᱚᱠᱚ ᱤᱭᱟᱹ ᱵᱟᱲᱟᱭᱮᱫᱟ, ᱞᱚᱠ ᱜᱮᱠᱚ ᱧᱟᱢ ᱠᱮᱫᱟ᱾ ᱡᱷᱤᱡ ᱞᱟᱹᱜᱤᱫ ᱠᱚ ᱠᱩᱨᱩᱢᱩᱴᱩ ᱠᱮᱫᱟ, ᱛᱚᱵᱮ ᱵᱟᱝ ᱡᱷᱤᱡ ᱞᱮᱱᱠᱷᱟᱱ ᱛᱟᱭᱚᱢ ᱛᱮ ᱟᱫᱚ ᱦᱟᱱᱛᱮ ᱱᱟᱛᱮ ᱠᱷᱚᱱ ᱦᱚᱲ ᱦᱚᱦᱚ ᱠᱟᱛᱮ ᱠᱚ ᱡᱷᱤᱡ ᱠᱮᱫ ᱠᱷᱟᱡ, ᱟᱫᱚ ᱚᱱᱮ ᱠᱚ ᱧᱮᱞ ᱠᱮᱫᱟ ᱦᱮᱝᱜᱤᱝ ᱠᱟᱱᱟ᱾ हैंगिंग करा। अच्छा, अच्छा। नहीं, नहीं, बहुत सारे लोग वही बोल रहे हैं कि उसका बॉयफ्रेंड की वजह से उसका हाँ, क्योंकि उसमें वो जो यूट्यूबर है ना, उनका उसमें भी डाला है ना, लावा लाभ करके कुछ स्टोरी भी डाला है। बाकी दूसरा इनका भी, मतलब, इसमें भी टैग किया हुआ है ना, जो लड़की है सोलोमी मुर्मू। ᱛᱚ ᱜᱟᱛᱮ ᱠᱚ, ᱢᱤᱫᱴᱮᱡ ᱠᱩᱲᱤ ᱛᱟᱦᱮᱸ ᱠᱟᱱᱟ, ᱡᱟᱦᱟᱸ ᱫᱚ ᱟᱹᱰᱤ ᱡᱳᱨᱮ ᱠᱩᱥᱤᱭᱟᱜᱼᱟ ᱜᱟᱹᱰᱤ ᱪᱟᱞᱟᱣ ᱥᱮ ᱢᱚᱴᱚᱨ ᱥᱟᱭᱠᱮᱞ ᱪᱟᱞᱟᱣ, ᱡᱟᱦᱟᱸ ᱫᱚ ᱵᱟᱲᱟᱭ ᱫᱟᱲᱮᱭᱟᱜᱼᱟ ᱵᱚᱱ ᱨᱟᱭᱰᱟᱨ ᱞᱮᱠᱟ᱾ ᱛᱚ ᱚᱱᱠᱟ ᱜᱮ ᱢᱤᱫᱴᱮᱡ ᱨᱟᱭᱰᱟᱨ ᱠᱩᱲᱤ ᱛᱟᱦᱮᱸ ᱠᱟᱱᱟ, ᱡᱟᱦᱟᱸ ᱫᱚ ᱵᱟᱲᱟᱭ ᱜᱮᱭᱟᱵᱚᱱ ᱤᱱᱥᱴᱟᱜᱨᱟᱢ ᱨᱮ ᱢᱤᱫᱴᱮᱡ ᱮᱠᱟᱣᱩᱱᱴ ᱦᱚᱸ ᱛᱟᱦᱮᱸ ᱠᱟᱱ ᱛᱟᱭᱟ, ᱡᱟᱦᱟᱸ ᱫᱚ ᱨᱟᱭᱰᱟᱨ ᱠᱩᱲᱤ ᱢᱮᱱᱛᱮ, ᱟᱨ ᱯᱷᱚᱞᱳᱣᱟᱨ ᱦᱚᱸ ᱟᱹᱰᱤ ᱠᱷᱟᱥ ᱠᱚ ᱛᱟᱦᱮᱸ ᱠᱟᱱ ᱛᱟᱭᱟ᱾ ᱟᱨ ᱩᱱᱤ ᱫᱚ ᱟᱹᱰᱤ ᱡᱳᱨᱮ ᱠᱩᱥᱤᱭᱟᱜᱼᱟ ᱱᱚᱝᱠᱟ ᱜᱮ ᱜᱟᱹᱰᱤ ᱪᱟᱞᱟᱣ ᱥᱮ ᱨᱤᱞ ᱠᱚ ᱠᱨᱤᱭᱮᱴ ᱵᱟᱲᱟᱭ᱾ ᱟᱨ ᱢᱤᱫᱴᱮᱡ ᱚᱱᱠᱟᱱ ᱠᱚᱲᱟᱭ ᱛᱟᱦᱮᱸ ᱠᱟᱱᱟ, ᱡᱟᱦᱟᱸ ᱫᱚ ᱟᱹᱰᱤ ᱡᱳᱨᱮ ᱠᱩᱥᱤᱭᱟᱜᱼᱟ ᱵᱞᱚᱜ ᱵᱷᱤᱰᱤᱭᱳ ᱵᱮᱱᱟᱣ, ᱤᱱᱴᱟᱨᱱᱮᱥᱱᱟᱞ ᱞᱮᱵᱮᱞ ᱨᱮᱭᱟᱜ ᱵᱷᱤᱰᱤᱭᱳ ᱦᱚᱸᱭ ᱟᱹᱜᱩ ᱵᱟᱲᱟ ᱟᱵᱚᱱ ᱠᱟᱱ ᱛᱟᱦᱮᱱᱟ᱾ ᱛᱚ ᱩᱱᱤᱭᱟᱜ ᱧᱩᱛᱩᱢ ᱫᱚ ᱦᱩᱭᱩᱜ ᱠᱟᱱᱟ ᱞᱚᱵᱚ ᱦᱟᱸᱥᱫᱟ᱾ ᱛᱚ ᱩᱱᱠᱤᱱ ᱛᱟᱞᱟᱨᱮ ᱟᱹᱰᱤ ᱢᱚᱡᱽ ᱫᱩᱞᱟᱹᱲ ᱛᱟᱦᱮᱸ ᱠᱟᱱᱟ ᱟᱨ ᱟᱹᱰᱤ ᱫᱤᱱ ᱠᱷᱚᱱ ᱠᱤᱱ ᱫᱩᱞᱟᱹᱲᱮᱫ ᱠᱟᱱ ᱛᱟᱦᱮᱱᱟ, ᱡᱟᱦᱟᱸ ᱫᱚ ᱫᱩᱵᱟᱭ ᱠᱚᱨᱮ ᱦᱚᱸᱵᱚᱱ ᱧᱮᱞ ᱵᱟᱲᱟ ᱟᱠᱟᱫᱟ, ᱯᱷᱳᱴᱳ ᱠᱤᱱ ᱯᱷᱳᱴᱳ ᱵᱟᱲᱟ ᱟᱠᱟᱱᱟ, ᱥᱟᱶᱛᱮ ᱤᱱᱥᱴᱟᱜᱨᱟᱢ ᱠᱚᱨᱮ ᱦᱚᱸ ᱨᱤᱞ ᱠᱚᱨᱮ ᱦᱚᱸᱵᱚᱱ ᱧᱮᱞ ᱵᱟᱲᱟ ᱟᱠᱟᱫᱟ᱾ ᱥᱟᱶᱛᱮ ᱟᱹᱰᱤ ᱫᱩᱞᱟᱹᱲ ᱠᱤᱱ ᱛᱟᱦᱮᱸ ᱠᱟᱱᱟ᱾ ᱛᱚ ᱩᱱᱠᱤᱱ ᱛᱟᱞᱟᱨᱮ ᱟᱹᱰᱤ ᱢᱟᱨᱟᱝ ᱢᱤᱫᱴᱮᱱ ᱵᱤᱯᱟᱫ ᱯᱟᱲᱟᱣ ᱠᱟᱱᱟ, ᱡᱟᱦᱟᱸ ᱫᱚ ᱢᱮᱱ ᱫᱟᱲᱮᱭᱟᱜᱼᱟ ᱵᱚᱱ ᱥᱩᱥᱟᱭᱤᱰ ᱠᱟᱫᱟᱭ ᱠᱩᱲᱤ, ᱡᱟᱦᱟᱸ ᱫᱚ ᱧᱩᱛᱩᱢ ᱫᱚ ᱠᱟᱱ ᱛᱟᱭᱟ ᱥᱳᱞᱳᱢᱤ ᱢᱩᱨᱢᱩ, ᱟᱨ ᱩᱱᱤ ᱫᱚ ᱨᱟᱭᱰᱟᱨ ᱠᱩᱲᱤ ᱛᱮᱵᱚᱱ ᱵᱟᱲᱟᱭᱮᱭᱟ᱾ ᱟᱨ ᱤᱱᱥᱴᱟᱜᱨᱟᱢ ᱨᱮᱦᱚᱸ ᱵᱚᱱ ᱯᱷᱳᱞᱳ ᱠᱟᱫᱮᱭᱟ, ᱚᱱᱟᱛᱮ ᱧᱮᱞ ᱦᱚᱸᱧ ᱧᱮᱞ ᱠᱮᱫᱟ ᱡᱮ ᱵᱚᱞᱮ ᱦᱮᱸ, ᱱᱚᱝᱠᱟ ᱟᱹᱰᱤ ᱢᱟᱨᱟᱝ ᱵᱤᱵᱟᱫ ᱦᱩᱭ ᱠᱟᱱᱟ ᱱᱩᱠᱤᱱ ᱛᱟᱞᱟᱨᱮ᱾ ᱛᱚ ᱮᱭᱥᱮ ᱢᱟ ᱟᱹᱰᱤ ᱫᱤᱱ ᱠᱷᱚᱱ ᱠᱤᱱ ᱫᱩᱞᱟᱹᱲᱮᱫ ᱠᱟᱱ ᱛᱟᱦᱮᱱᱟ, ᱵᱟᱹᱠᱤᱱ ᱞᱟᱹᱭ ᱵᱟᱲᱟᱭᱮᱫ ᱠᱟᱱ ᱛᱟᱦᱮᱱᱟ᱾ ᱟᱫᱚ ᱱᱤᱛᱚᱜ ᱠᱤᱱ ᱞᱟᱹᱭ ᱵᱟᱲᱟ ᱠᱮᱫᱟ ᱡᱮ ᱵᱚᱞᱮ ᱦᱮᱸ, ᱟᱹᱞᱤᱧ ᱫᱚᱞᱤᱧ ᱟᱹᱰᱤ ᱫᱤᱱ ᱠᱷᱚᱱ ᱞᱤᱧ ᱫᱩᱞᱟᱹᱲᱮᱫ ᱠᱟᱱ ᱛᱟᱦᱮᱱᱟ᱾ ᱟᱫᱚ ᱠᱤᱱ ᱯᱟᱵᱽᱞᱤᱠ ᱠᱮᱫᱟ᱾ ᱟᱫᱚ ᱟᱵᱚ ᱚᱱᱟ ᱛᱮᱵᱚᱱ ᱵᱟᱲᱟᱭ ᱠᱮᱫᱟ ᱡᱮ ᱵᱚᱞᱮ ᱦᱮᱸ, ᱱᱩᱠᱤᱱ ᱠᱤᱱ ᱫᱩᱞᱟᱹᱲᱚᱜ ᱠᱟᱱᱟ ᱥᱮᱠᱤᱱ ᱵᱟᱯᱞᱟ ᱵᱤᱦᱟᱹᱜᱼᱟ᱾ ᱛᱚ ᱱᱚᱝᱠᱟᱱ ᱠᱟᱛᱷᱟ ᱥᱚᱫᱚᱨᱚᱜ ᱠᱟᱱᱟ᱾ ᱛᱚ ᱩᱱᱠᱤᱱ ᱛᱟᱞᱟᱨᱮ ᱱᱤᱛᱚᱜ ᱟᱹᱰᱤ ᱢᱟᱨᱟᱝ ᱵᱤᱵᱟᱫ ᱯᱟᱲᱟᱣ ᱠᱟᱱᱟ, ᱡᱟᱦᱟᱸ ᱫᱚᱠᱤᱱ ᱡᱷᱚᱜᱽᱲᱟᱭᱮᱱ ᱪᱚ ᱪᱤᱠᱟᱹᱭᱮᱱ ᱪᱚᱠᱤᱱ, ᱠᱚᱲᱟ ᱦᱚᱸ ᱵᱟᱭ ᱵᱟᱛᱟᱣ ᱞᱮᱫᱟ ᱥᱮ ᱪᱮᱫ ᱡᱮ ᱢᱮᱛᱟ ᱫᱮ, ᱟᱨ ᱯᱷᱳᱱ ᱛᱮᱠᱤᱱ ᱜᱟᱞᱢᱟᱨᱟᱜ ᱠᱟᱱ ᱛᱟᱦᱮᱱᱟ, ᱚᱱᱠᱟ ᱚᱱᱮ ᱪᱮᱫ ᱠᱚᱪᱚᱭ ᱫᱳᱥ ᱵᱟᱲᱟᱭᱮᱫᱮ ᱠᱟᱱ ᱛᱟᱦᱮᱱᱟ᱾ ᱛᱚ ᱠᱩᱲᱤ ᱫᱚ ᱟᱹᱰᱤ ᱫᱩᱞᱟᱹᱲᱟᱭ ᱠᱟᱱ ᱛᱟᱦᱮᱱᱟ ᱠᱚᱲᱟ ᱫᱚ, ᱟᱫᱚ ᱠᱩᱲᱤ ᱵᱟᱭ ᱥᱟᱦᱟᱣ ᱞᱮᱫ ᱤᱠᱷᱟᱹᱛᱮ ᱚᱱᱮ ᱟᱫᱚ ᱥᱩᱥᱟᱭᱤᱰ ᱠᱮᱫᱟᱭ᱾ ᱟᱨ ᱚᱱᱟ ᱥᱩᱥᱟᱭᱤᱰ ᱫᱚ ᱵᱮᱝᱜᱟᱞᱳᱨ ᱨᱮ ᱥᱩᱥᱟᱭᱤᱰ ᱠᱮᱫᱟ, ᱡᱟᱦᱟᱸ ᱫᱚ ᱢᱮᱱ ᱦᱚᱪᱚᱭ ᱫᱟᱠᱚ ᱵᱚᱞᱮ 12-13 ᱛᱟᱹᱨᱤᱠᱷ ᱮ ᱥᱩᱥᱟᱭᱤᱰ ᱠᱮᱫᱟ᱾ ᱟᱫᱚ ᱤᱱᱟᱹᱜ ᱠᱚᱱᱯᱷᱟᱨᱢ ᱫᱚ ᱵᱟᱵᱚᱱ ᱵᱟᱲᱟᱭ ᱩᱛᱟᱹᱨᱟ᱾ ᱟᱨ ᱢᱤᱫᱴᱮᱡ ᱨᱤᱯᱳᱨᱴᱟᱨ ᱠᱟᱱ ᱛᱟᱵᱚᱱᱟᱭ, ᱡᱟᱦᱟᱸ ᱫᱚ ᱩᱱᱤ ᱦᱚᱸ ᱟᱹᱰᱤ ᱢᱚᱡᱽ ᱮ ᱞᱟᱹᱭ ᱠᱮᱫᱟ᱾ ᱟᱨ ᱡᱟᱦᱟᱸᱭ ᱨᱟᱭᱰᱟᱨ ᱠᱩᱲᱤ ᱠᱟᱱᱟᱭ, ᱩᱱᱤ ᱫᱚ ᱱᱮᱯᱟᱞ ᱨᱮᱱ ᱠᱟᱱ ᱛᱟᱦᱮᱸᱫ, ᱢᱟᱱᱮ ᱡᱚᱱᱚᱢ ᱫᱚ ᱱᱮᱯᱟᱞ ᱨᱮ ᱠᱟᱱ ᱛᱟᱭᱟ᱾ ᱛᱚ ᱱᱚᱸᱰᱮ ᱜᱮ 5-6 ᱥᱟᱞ ᱠᱷᱚᱱ ᱱᱚᱛᱮ ᱨᱮᱜᱮ ᱛᱟᱦᱮᱱ ᱠᱟᱱᱟ, ᱟᱵᱚ ᱵᱷᱟᱨᱚᱛ ᱨᱮᱜᱮ᱾ ᱛᱚ ᱠᱟᱹᱢᱤ ᱠᱟᱱ ᱛᱟᱦᱮᱱᱟ ᱩᱱᱤ ᱫᱚ ᱵᱮᱝᱜᱟᱞᱳᱨ ᱨᱮ᱾ ᱟᱫᱚ ᱵᱮᱝᱜᱟᱞᱳᱨ ᱨᱮ ᱢᱤᱫᱴᱮᱡ ᱵᱚᱭᱦᱟ ᱢᱮᱱᱟᱭ ᱛᱟᱭᱟ, ᱡᱟᱦᱟᱸᱭ ᱫᱚ ᱵᱚᱞᱮ ᱟᱠᱚ ᱯᱚᱨᱤᱵᱟᱨ ᱨᱮᱱ ᱠᱟᱱ ᱜᱮᱭᱟ᱾ ᱛᱚ ᱩᱱᱤᱭ ᱢᱮᱱᱫᱟ ᱵᱚᱞᱮ ᱦᱮᱸ, ᱥᱩᱥᱟᱭᱤᱰ ᱠᱮᱫᱟ᱾ ᱟᱫᱚ ᱤᱧ ᱦᱚᱸ ᱱᱚᱛᱮ ᱠᱟᱹᱢᱤ ᱜᱤᱧ ᱦᱮᱡ ᱠᱟᱱ ᱛᱟᱦᱮᱱᱟ᱾ ᱟᱫᱚ ᱩᱱᱤ ᱜᱮᱭ ᱢᱮᱱᱫᱟ ᱡᱮ ᱵᱚᱞᱮ, ᱦᱮᱸ, ᱱᱩᱭ ᱫᱚ ᱞᱚᱵᱚ ᱛᱟᱹᱠᱤᱱ ᱟᱹᱰᱤ ᱫᱤᱱ ᱠᱷᱚᱱ ᱠᱤᱱ ᱫᱩᱞᱟᱹᱲᱮᱫ ᱠᱟᱱ ᱛᱟᱦᱮᱱᱟ᱾ ᱟᱫᱚ ᱱᱩᱭ ᱜᱮ ᱡᱟᱹᱱᱤᱡ ᱪᱮᱫ ᱪᱚ ᱫᱷᱟᱢᱠᱤ ᱮᱢᱟᱫᱮᱭᱟ ᱥᱮ ᱪᱮᱫ, ᱚᱱᱠᱟᱭ ᱯᱷᱳᱱ ᱵᱟᱲᱟᱭᱮᱫ ᱛᱟᱦᱮᱱᱟ ᱜᱟᱛᱮ ᱠᱩᱲᱤ ᱴᱷᱮᱡ ᱠᱚᱦᱚᱸ᱾ ᱟᱫᱚ ᱠᱚ ᱞᱟᱹᱭ ᱵᱟᱲᱟᱣᱟᱭ ᱠᱟᱱ ᱛᱟᱦᱮᱱᱟ ᱪᱮᱫ ᱠᱚᱪᱚ᱾ ᱟᱨ ᱢᱮᱱ ᱫᱟᱠᱚ ᱟᱨᱦᱚᱸ ᱵᱚᱭᱯᱷᱨᱮᱱᱰ ᱮ ᱛᱟᱦᱮᱸ ᱠᱟᱱ ᱛᱟᱭᱟ ᱥᱮ ᱪᱮᱫ ᱠᱩᱲᱤ ᱨᱮᱱ᱾ ᱟᱫᱚ ᱚᱱᱟ ᱨᱟᱸᱜᱟᱣ ᱛᱮ ᱡᱟᱹᱱᱤᱡ ᱦᱟᱹᱱᱤ ᱦᱚᱸ ᱯᱨᱮᱥᱟᱨ ᱧᱚᱜ ᱮᱢᱟᱭ ᱠᱟᱱ ᱛᱟᱦᱮᱱᱟ ᱟᱨ ᱠᱩᱲᱤ ᱦᱚᱸ ᱵᱟᱭ ᱥᱟᱦᱟᱣ ᱞᱮᱫ ᱪᱮᱫ ᱪᱚ, ᱚᱱᱠᱟ ᱟᱸᱡᱚᱢᱚᱜ ᱠᱟᱱᱟ᱾ ᱚᱱᱠᱟ ᱠᱷᱩᱫ ᱟᱵᱚ ᱫᱚ ᱵᱟᱵᱚᱱ ᱢᱮᱱᱫᱟ᱾ ᱛᱚ ᱚᱱᱟ ᱤᱭᱠᱷᱟᱹᱛᱮ ᱩᱱᱤ ᱥᱩᱥᱟᱭᱤᱰ ᱠᱟᱫᱟ᱾ ᱟᱫᱚ ᱚᱱᱟᱜᱮ ᱱᱤᱛᱚᱜ ᱪᱷᱟᱱᱵᱤᱱ ᱨᱮ ᱢᱮᱱᱟᱜᱼᱟ ᱦᱟᱸᱜ, ᱚᱠᱚᱭ ᱪᱮᱫ ᱪᱤᱠᱟᱹ ᱠᱟᱫᱟ ᱪᱮᱫ ᱵᱟᱝ᱾ ᱮᱭᱥᱮ ᱢᱟ ᱥᱟᱹᱵᱩᱛ ᱛᱮᱢᱟ ᱧᱟᱢᱚᱜᱼᱟ ᱦᱟᱸᱜ ᱞᱚᱵᱚ ᱦᱟᱸᱥᱫᱟ ᱜᱮ, ᱪᱮᱫᱟᱜ ᱥᱮ ᱠᱚᱞ ᱰᱤᱴᱮᱞᱥ ᱠᱚ ᱧᱮᱞ ᱛᱟᱭ ᱠᱷᱟᱡ ᱫᱚᱠᱚ ᱵᱩᱡᱽ ᱫᱟᱲᱮᱭᱟᱭ ᱜᱮᱭᱟ ᱡᱮ ᱵᱚᱞᱮ ᱦᱮᱸ ᱱᱩᱭ ᱜᱮ ᱡᱟᱹᱥᱛᱤᱭ ᱯᱷᱳᱱᱮᱫ ᱠᱟᱱ ᱛᱟᱦᱮᱱᱟ, ᱥᱮ ᱯᱷᱳᱴᱳ ᱠᱚᱦᱚᱸ ᱢᱮᱱᱟᱜ ᱛᱟᱠᱚᱣᱟ, ᱥᱮ ᱥᱳᱥᱟᱞ ᱢᱤᱰᱤᱭᱟ ᱨᱮᱦᱚᱸ ᱟᱭᱢᱟ ᱱᱚᱝᱠᱟ ᱡᱤᱱᱤᱥ ᱠᱚ ᱢᱮᱱᱟᱜᱼᱟ ᱡᱮ ᱵᱚᱞᱮ ᱡᱮᱭᱥᱮ ᱤᱱᱥᱴᱟᱜᱨᱟᱢ ᱨᱮ ᱵᱷᱤᱰᱤᱭᱳ ᱠᱚ ᱥᱮ ᱟᱭᱢᱟ ᱩᱛᱟᱹᱨ ᱵᱷᱤᱰᱤᱭᱳ ᱠᱚ ᱵᱮᱱᱟᱣ ᱵᱟᱲᱟ ᱠᱟᱫᱟ ᱱᱤᱭᱟᱹ ᱵᱟᱨᱮᱛᱮ᱾ ᱛᱚ ᱧᱮᱞᱮᱫ ᱠᱟᱱᱟ ᱪᱮᱫ ᱪᱤᱠᱟᱹᱜ ᱠᱟᱱᱟ ᱪᱮᱫ ᱵᱟᱝ᱾ ᱟᱨ ᱚᱱᱟ ᱱᱟᱥᱮᱭᱟᱜ ᱚᱱᱟ ᱵᱷᱤᱰᱤᱭᱳ ᱠᱞᱤᱯ ᱵᱚᱱ ᱧᱮᱞ ᱞᱮᱜᱮ, ᱡᱟᱦᱟᱸ ᱫᱚ ᱢᱤᱫᱴᱮᱡ ᱫᱟᱫᱟ ᱦᱚᱲ ᱤᱱᱴᱟᱨᱵᱷᱤᱭᱩᱭ ᱮᱢ ᱠᱟᱫᱟ᱾ ᱛᱚ ᱟᱨᱮ ᱞᱟᱹᱭ ᱠᱟᱫᱟ ᱡᱮ ᱵᱚᱞᱮ ᱦᱮᱸ ᱱᱚᱝᱠᱟ ᱠᱤᱱ ᱫᱩᱞᱟᱹᱲᱮᱫ ᱠᱟᱱ ᱛᱟᱦᱮᱱᱟ, ᱱᱤᱱᱟᱹᱜ ᱫᱤᱱ ᱠᱤᱱ ᱫᱩᱞᱟᱹᱲᱮᱫ ᱛᱟᱦᱮᱱᱟ ᱟᱨ ᱱᱚᱜᱼᱚ ᱱᱚᱝᱠᱟ ᱠᱮᱫᱮᱭᱟᱭ᱾ ᱛᱚ ᱩᱱᱠᱩ ᱱᱤᱛᱚᱜ ᱯᱩᱨᱟᱹ ᱚᱲᱟᱜ ᱨᱮᱠᱚ ᱨᱟᱸᱜᱟᱣ ᱡᱩᱛ ᱠᱟᱱᱟ ᱦᱟᱸᱜ, ᱟᱨ ᱪᱮᱫ ᱪᱤᱠᱟᱹᱜ ᱠᱟᱱᱟ ᱟᱫᱚ ᱚᱱᱟ ᱵᱷᱤᱰᱤᱭᱳ ᱵᱚᱱ ᱧᱮᱞ ᱞᱮᱜᱮ, ᱛᱟᱨᱯᱚᱨᱮ ᱵᱚᱱ ᱞᱟᱹᱭᱟ᱾ ᱥᱟᱱᱟᱢ ᱠᱚ ᱡᱚᱦᱟᱨ ᱜᱮ᱾ ᱤᱧ ᱜᱮ ᱨᱚᱵᱤᱱᱫᱨᱚ ᱢᱟᱨᱰᱤ, ᱩᱲᱤᱥᱥᱟ ᱯᱚᱱᱚᱛ᱾ ᱟᱨ ᱛᱮᱦᱮᱧ ᱫᱚ ᱦᱟᱸᱜ ᱱᱚᱣᱟ ᱵᱟᱝᱜᱟᱞᱩᱨᱩ ᱵᱟᱡᱟᱨ ᱨᱮ ᱢᱮᱱᱟᱧᱟ᱾ ᱟᱫᱚ ᱛᱮᱦᱮᱧ ᱫᱚ ᱱᱚᱰᱮ ᱞᱮ ᱦᱮᱡ ᱟᱠᱟᱱᱟ, ᱢᱤᱫᱴᱟᱝ ᱯᱩᱞᱤᱥ ᱥᱴᱮᱥᱚᱱ ᱥᱩᱨ ᱨᱮ ᱢᱮᱱᱟᱜ ᱞᱮᱭᱟ᱾ ᱟᱫᱚ ᱢᱤᱫᱴᱟᱝ ᱟᱹᱰᱤ ᱢᱟᱨᱟᱝ ᱯᱨᱚᱵᱞᱮᱢ ᱦᱩᱭᱱᱟ, ᱟᱵᱚ ᱢᱤᱫᱴᱟᱝ ᱥᱟᱱᱛᱟᱲ ᱠᱩᱲᱤ ᱜᱤᱫᱽᱨᱟᱹ ᱥᱩᱥᱟᱭᱤᱰ ᱠᱮᱜᱼᱟᱭ᱾ ᱟᱫᱚ ᱦᱚᱞᱟ ᱠᱷᱚᱱᱟᱜ ᱰᱮᱰ ᱵᱚᱰᱤ ᱱᱚᱰᱮ ᱜᱮ ᱛᱟᱦᱮᱸ ᱠᱟᱱᱟ᱾ ᱟᱨ ᱱᱚᱣᱟ ᱪᱮᱫ ᱪᱤᱠᱟᱹ ᱠᱟᱱᱟ ᱚᱱᱟ ᱠᱚ ᱤᱫᱤ ᱠᱟᱛᱮ ᱜᱮ ᱟᱠᱚ ᱯᱷᱮᱢᱤᱞᱤ ᱢᱮᱢᱵᱟᱨ ᱱᱚᱰᱮ ᱥᱮᱴᱮᱨ ᱟᱠᱟᱱᱟᱭ᱾ ᱟᱨ ᱚᱠᱟ ᱨᱤᱱᱤᱡ ᱠᱟᱱᱟᱭ, ᱪᱮᱫ ᱞᱮᱠᱟ ᱦᱩᱭᱱᱟ ᱠᱮᱥ, ᱠᱟᱹᱴᱤᱡ ᱵᱚᱱ ᱠᱩᱞᱤ ᱵᱩᱡᱷᱟᱹᱣ ᱠᱤᱱᱟ᱾ ᱵᱚᱭᱦᱟ ᱡᱚᱦᱟᱨ ᱜᱮ᱾ ᱡᱚᱦᱟᱨ ᱜᱮ᱾ ᱟᱪᱪᱷᱟ, ᱟᱹᱵᱤᱱᱟᱜ ᱧᱩᱛᱩᱢ ᱠᱟᱹᱴᱤᱡ ᱞᱟᱹᱭ ᱧᱚᱜ ᱵᱤᱱ ᱥᱮ᱾ ᱟᱹᱞᱤᱧᱟᱜ ᱧᱩᱛᱩᱢ ᱫᱚ ᱥᱩᱢᱤᱛ ᱥᱩᱢᱟᱱ ᱢᱩᱨᱢᱩ ᱠᱟᱱᱟ᱾ ᱟᱪᱪᱷᱟ, ᱟᱨ ᱫᱤᱥᱚᱢ ᱛᱟᱯᱮ ᱫᱚ ᱚᱠᱟᱨᱮ? ᱟᱹᱞᱤᱧ ᱫᱚ ᱚᱲᱟᱜ ᱫᱚ ᱱᱮᱯᱟᱞ ᱨᱮᱦᱚᱸ ᱛᱟᱹᱞᱤᱧ ᱟᱨ ᱱᱚᱰᱮ ᱡᱷᱟᱲᱠᱷᱚᱸᱰ ᱨᱮᱦᱚᱸ᱾ ᱟᱪᱪᱷᱟ, ᱟᱨ ᱱᱚᱰᱮ ᱛᱟᱦᱮᱸ ᱫᱚ ᱦᱟᱸᱜ ᱛᱤᱥ ᱠᱷᱚᱱᱟᱜ ᱵᱤᱱ ᱛᱟᱦᱮᱱ ᱠᱟᱱᱟ? ᱱᱚᱰᱮ ᱛᱟᱦᱮᱸ ᱠᱷᱚᱡ ᱫᱚ 2-3 ᱢᱟᱹᱦᱱᱟᱹ ᱦᱩᱭᱩᱜ ᱠᱟᱱᱟ, ᱱᱚᱰᱮ ᱛᱟᱦᱮᱸ ᱠᱟᱛᱮ, ᱵᱮᱝᱜᱟᱞᱳᱨ ᱨᱮ ᱛᱟᱦᱮᱸ ᱠᱟᱛᱮ ᱫᱚ᱾ ᱳᱠᱮ, ᱱᱚᱰᱮ ᱫᱚ ᱪᱮᱫ ᱯᱟᱲᱦᱟᱭ ᱪᱟᱹᱞᱩ ᱟᱠᱟᱱᱟ ᱪᱮ ᱱᱚᱝᱠᱟ ᱜᱮ? ᱱᱚᱰᱮ ᱫᱚ ᱯᱟᱲᱦᱟᱣ ᱫᱚ ᱵᱟᱝ, ᱠᱟᱹᱢᱤ ᱞᱟᱹᱜᱤᱫ ᱛᱮ ᱟᱹᱜᱩ ᱦᱩᱭ ᱟᱠᱟᱱᱟ᱾ ᱳᱠᱮ, ᱟᱪᱪᱷᱟ, ᱱᱚᱰᱮ ᱵᱤᱱ ᱦᱮᱡ ᱟᱠᱟᱱᱟ ᱯᱩᱞᱤᱥ ᱥᱴᱮᱥᱚᱱ, ᱩᱱᱤ ᱡᱟᱦᱟᱸᱭ ᱜᱤᱫᱽᱨᱟᱹ ᱚᱱᱠᱟ ᱥᱩᱥᱟᱭᱤᱰ ᱠᱮᱥ ᱦᱩᱭ ᱟᱠᱟᱱᱟ, ᱩᱱᱤ ᱫᱚ ᱪᱤᱞᱤ ᱵᱤᱱ ᱦᱩᱭᱩᱜᱼᱟ ᱟᱨ ᱩᱱᱤ ᱜᱤᱫᱽᱨᱟᱹ ᱧᱩᱛᱩᱢ ᱪᱮᱫ ᱠᱟᱱ ᱛᱟᱭᱟ? ᱦᱮᱸ, ᱱᱚᱰᱮ ᱫᱚ ᱩᱱᱤ ᱫᱚ ᱵᱚᱭᱦᱟ ᱠᱩᱲᱤ ᱠᱟᱱᱟᱭ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱥᱳᱞᱳᱢᱤ ᱢᱩᱨᱢᱩ᱾ ᱟᱫᱚ ᱱᱮᱯᱟᱞ ᱨᱮᱱ ᱠᱟᱱ ᱜᱮᱭᱟᱭ᱾ ᱦᱮᱸ᱾ ᱢᱮᱱᱠᱷᱟᱱ ᱱᱚᱰᱮ ᱫᱚ ᱟᱭᱢᱟ ᱵᱚᱪᱷᱚᱨ ᱠᱷᱚᱱ ᱛᱟᱦᱮᱱ ᱠᱟᱱᱟ, 5-6 ᱵᱚᱪᱷᱚᱨ ᱠᱷᱚᱱ ᱛᱟᱦᱮᱱ ᱠᱟᱱᱟ᱾ ᱟᱫᱚ ᱩᱱᱤᱭᱟᱜ ᱠᱚᱱᱴᱮᱠᱴ ᱛᱮᱜᱮ ᱟᱹᱞᱤᱧ ᱦᱚᱸᱞᱤᱧ ᱦᱮᱡ ᱞᱮᱱᱟ ᱱᱚᱰᱮ ᱠᱟᱹᱢᱤ ᱡᱚᱝ ᱞᱟᱹᱜᱤᱫ ᱛᱮ᱾ ᱛᱚ ᱟᱹᱞᱤᱧ ᱫᱚ ᱱᱚᱰᱮ ᱜᱮᱞᱤᱧ ᱠᱟᱹᱢᱤ ᱠᱟᱱᱟ, ᱵᱮᱝᱜᱟᱞᱳᱨ ᱨᱮᱜᱮ ᱞᱤᱧ ᱠᱟᱹᱢᱤ ᱠᱟᱱᱟ ᱢᱤᱫᱴᱮᱱ ᱠᱚᱞᱮᱡᱽ ᱨᱮ᱾ ᱟᱫᱚ ᱛᱤᱦᱤᱧ ᱜᱮ ᱚᱱᱟ ᱞᱤᱧ ᱵᱟᱲᱟᱭ ᱠᱮᱫᱟ ᱵᱚᱞᱮ ᱱᱚᱝᱠᱟ ᱱᱚᱝᱠᱟ ᱵᱟᱹᱲᱤᱡ ᱤᱭᱟᱹᱭᱮᱱᱟ ᱢᱮᱱᱛᱮ᱾ ᱟᱫᱚ ᱛᱤᱱᱨᱮ ᱩᱱᱤᱭᱟᱜ ᱱᱚᱢᱵᱚᱨ ᱨᱮᱞᱤᱧ ᱯᱷᱳᱱ ᱠᱮᱫᱟ, ᱩᱱᱤᱭᱟᱜ ᱱᱚᱢᱵᱚᱨ ᱨᱮ ᱯᱷᱳᱱ ᱠᱮᱫ ᱠᱷᱟᱡ ᱫᱚ ᱱᱚᱛᱮ ᱠᱷᱚᱡ ᱯᱩᱞᱤᱥ ᱠᱚ ᱨᱤᱥᱤᱵᱷ ᱠᱮᱫᱟ᱾ ᱯᱩᱞᱤᱥ ᱨᱤᱥᱤᱵᱷ ᱠᱟᱛᱮ ᱠᱚ ᱞᱟᱹᱭ ᱟᱹᱞᱤᱧ ᱠᱟᱱᱟ ᱵᱚᱞᱮ ᱱᱚᱝᱠᱟ ᱱᱚᱝᱠᱟ ᱥᱩᱥᱟᱭᱤᱰ ᱮᱱᱟ᱾ ᱥᱩᱥᱟᱭᱤᱰ ᱟᱠᱟᱫ? ᱦᱮᱸ, ᱥᱩᱥᱟᱭᱤᱰ ᱟᱠᱟᱫ᱾ ᱟᱪᱪᱷᱟ, ᱥᱩᱥᱟᱭᱤᱰ ᱨᱮᱭᱟᱜ ᱨᱤᱡᱤᱱ ᱠᱤᱪᱷᱩ ᱵᱤᱱ ᱵᱟᱲᱟᱭᱟ ᱪᱮᱫ ᱠᱷᱟᱹᱛᱤᱨ ᱱᱚᱝᱠᱟ? ᱦᱮᱸ, ᱱᱚᱰᱮ ᱯᱩᱞᱤᱥ ᱥᱴᱮᱥᱚᱱ ᱨᱮ ᱦᱮᱡ ᱠᱟᱛᱮ ᱜᱮᱞᱤᱧ ᱵᱟᱰᱟᱭᱮᱫᱟ ᱵᱚᱞᱮ ᱥᱩᱥᱟᱭᱤᱰ ᱨᱮᱭᱟᱜ ᱨᱤᱡᱚᱱ ᱫᱚ ᱵᱚᱞᱮ ᱚᱠᱚᱭ ᱩᱱᱤ ᱨᱮᱱ ᱵᱚᱭᱯᱷᱨᱮᱱᱰ ᱮ ᱛᱟᱦᱮᱸ ᱠᱟᱱ ᱞᱚᱵᱚ ᱦᱟᱸᱥᱫᱟ, ᱩᱱᱤᱭᱟᱜ ᱴᱚᱨᱪᱟᱨ ᱨᱤᱡᱚᱱ ᱛᱮᱜᱮ ᱵᱚᱞᱮ ᱩᱱᱤ ᱫᱚ ᱤᱭᱟᱹ ᱠᱟᱱᱟ, ᱥᱩᱥᱟᱭᱤᱰ ᱟᱠᱟᱱᱟ᱾ ᱞᱚᱵᱚ ᱦᱟᱸᱥᱫᱟ ᱫᱚ ᱚᱠᱟ ᱨᱤᱱᱤᱡ ᱠᱟᱱᱟᱭ? ᱞᱚᱵᱚ ᱦᱟᱸᱥᱫᱟ ᱫᱚ ᱟᱹᱞᱤᱧ ᱡᱟᱦᱟᱸ ᱞᱤᱧ ᱵᱟᱰᱟᱭᱟ ᱚᱱᱟ ᱦᱟᱹᱵᱤᱡ ᱫᱚᱞᱤᱧ ᱵᱟᱰᱟᱭᱟ ᱵᱚᱞᱮ ᱳᱰᱤᱥᱟ ᱨᱮᱱ ᱠᱟᱱᱟᱭ ᱩᱱᱤ ᱫᱚ᱾ ᱳᱰᱤᱥᱟ ᱨᱮᱱ ᱞᱚᱵᱚ ᱦᱟᱸᱥᱫᱟ ᱠᱟᱱᱟᱭ? ᱦᱮᱸ, ᱳᱰᱤᱥᱟ ᱨᱮᱱ᱾ ᱟᱪᱪᱷᱟ, ᱛᱚ ᱱᱩᱠᱤᱱ ᱟᱹᱠᱤᱱ ᱱᱚᱝᱠᱟ ᱛᱤᱥ ᱠᱷᱚᱱ ᱱᱚᱝᱠᱟ ᱟᱹᱠᱤᱱ ᱨᱤᱞᱮᱥᱚᱱ ᱛᱟᱦᱮᱸ ᱠᱟᱱ ᱛᱟᱹᱠᱤᱱᱟ, ᱠᱤᱪᱷᱩ ᱵᱤᱱ ᱵᱟᱲᱟᱭᱟ? ᱟᱹᱞᱤᱧᱟᱜ ᱵᱟᱰᱟᱭ ᱚᱱᱩᱥᱟᱨ ᱫᱚ ᱨᱤᱞᱮᱥᱚᱱ ᱫᱚ ᱥᱟᱢᱛᱷᱤᱝ 1 ᱥᱟᱞ ᱜᱟᱱ ᱦᱩᱭᱩᱜ ᱠᱟᱱᱟ, ᱚᱱᱠᱟ ᱟᱹᱞᱤᱧ ᱞᱤᱧ ᱵᱟᱰᱟᱭᱟ᱾ ᱤᱱᱟᱹ ᱠᱷᱚᱱ ᱞᱟᱦᱟ ᱫᱚ ᱵᱟᱹᱞᱤᱧ ᱵᱟᱰᱟᱭᱟ ᱪᱮᱫ ᱞᱮᱠᱟ ᱠᱟᱱᱟ, ᱪᱮᱫ ᱞᱮᱠᱟ ᱵᱟᱝ ᱠᱟᱱᱟ᱾ ᱳᱠᱮ᱾ ᱟᱹᱞᱤᱧ ᱫᱚ ᱥᱩᱨ ᱫᱤᱱ ᱜᱮᱞᱤᱧ ᱞᱟᱹᱭ ᱠᱟᱜ ᱞᱤᱧᱟ ᱵᱚᱞᱮ 1 ᱥᱟᱞ ᱦᱟᱹᱵᱤᱡ ᱦᱩᱭᱩᱜᱼᱟ᱾ ᱟᱪᱪᱷᱟ, ᱟᱹᱵᱤᱱ ᱪᱮᱫ ᱞᱮᱠᱟ ᱨᱮᱵᱤᱱ ᱥᱤᱭᱳᱨᱚᱜ ᱠᱟᱱᱟ ᱡᱮ ᱵᱟᱝ ᱱᱚᱣᱟ ᱞᱚᱵᱚ ᱦᱟᱸᱥᱫᱟ ᱤᱫᱤ ᱠᱟᱛᱮ ᱥᱩᱥᱟᱭᱤᱰ ᱦᱩᱭ ᱠᱟᱱᱟ? ᱯᱟᱞᱮ ᱯᱷᱮᱢᱤᱞᱤ ᱯᱨᱚᱵᱞᱮᱢ ᱛᱮ ᱥᱩᱥᱟᱭᱤᱰ ᱦᱩᱭ ᱠᱟᱜᱼᱟ ᱡᱩᱫᱤ? ᱱᱟᱦᱤ, ᱱᱟᱦᱤ, ᱯᱷᱮᱢᱤᱞᱤ ᱯᱨᱚᱵᱞᱮᱢ ᱠᱷᱚᱡ ᱫᱚ ᱚᱱᱠᱟ ᱪᱮᱫ ᱦᱚᱸ ᱵᱟᱹᱱᱩᱜᱼᱟ, ᱪᱮᱫᱟᱜ ᱥᱮ ᱟᱞᱮ ᱠᱟᱱ ᱜᱮᱭᱟᱞᱮ ᱯᱷᱮᱢᱤᱞᱤ, ᱛᱚ ᱯᱷᱮᱢᱤᱞᱤ ᱯᱨᱚᱵᱞᱮᱢ ᱠᱷᱚᱡ ᱫᱚ ᱚᱱᱠᱟ ᱪᱮᱫ ᱦᱚᱸ ᱵᱟᱹᱱᱩᱜᱼᱟ᱾ ᱳᱠᱮ᱾ ᱠᱟᱨᱚᱱ ᱫᱚ ᱵᱟᱝ ᱫᱚ ᱪᱮᱫ ᱦᱚᱸ ᱵᱟᱝ ᱛᱟᱦᱮᱸ ᱠᱟᱱᱟ᱾ ᱟᱫᱚ ᱱᱤᱭᱟᱹ ᱫᱚ ᱯᱩᱨᱟᱹ ᱢᱮᱴᱟᱨ ᱛᱟᱦᱮᱸ ᱠᱟᱱᱟ ᱵᱚᱞᱮ ᱞᱚᱵ ᱤᱭᱟᱹ ᱨᱮᱭᱟᱜ ᱜᱮ ᱢᱮᱴᱟᱨ ᱛᱟᱦᱮᱸ ᱠᱟᱱᱟ᱾ ᱳᱠᱮ᱾ ᱡᱮᱭᱥᱮ ᱠᱤ ᱩᱱᱤ ᱫᱚᱭ ᱵᱞᱮᱢ ᱞᱮᱫᱮᱭᱟ ᱵᱚᱞᱮ ᱟᱢ ᱫᱚ ᱱᱤᱭᱟᱹ ᱠᱷᱚᱱ ᱞᱟᱦᱟ ᱮᱴᱟᱜ ᱠᱚᱲᱟ ᱥᱚᱸᱜᱮᱢ ᱛᱟᱦᱮᱸ ᱠᱟᱱᱟ, ᱱᱚᱝᱠᱟ ᱥᱚᱸᱜᱮ ᱱᱚᱝᱠᱟᱢ ᱫᱟᱬᱟ ᱵᱟᱲᱟᱭ ᱠᱟᱱ ᱢᱟᱱᱮ ᱟᱡ ᱛᱟᱦᱮᱸ ᱠᱟᱱᱟ᱾ ᱵᱚᱭᱯᱷᱨᱮᱱᱰ ᱡᱟᱦᱟᱸᱭ ᱞᱚᱵᱚ ᱦᱟᱸᱥᱫᱟ ᱵᱤᱱ ᱞᱟᱹᱭ ᱠᱟᱱᱟ᱾ ᱦᱳᱭ, ᱦᱳᱭ, ᱩᱱᱤ ᱞᱚᱵᱚ ᱦᱟᱸᱥᱫᱟ ᱚᱱᱮ ᱤᱭᱟᱹ ᱞᱮᱫᱟ ᱵᱚᱞᱮ᱾ ᱟᱫᱚ ᱩᱱᱤ ᱥᱚᱸᱜᱮ ᱛᱮ ᱚᱠᱚᱭ ᱮᱴᱟᱜ ᱜᱟᱛᱮ ᱠᱚ ᱦᱮᱱᱟᱜ ᱠᱚ, ᱜᱟᱛᱮ ᱠᱩᱲᱤ ᱠᱚ ᱢᱮᱱᱟᱜ ᱠᱚ, ᱩᱱᱠᱩ ᱠᱚ ᱥᱟᱱᱟᱢ ᱥᱚᱸᱜᱮ ᱩᱱᱤ ᱫᱚ ᱞᱚᱵᱚ ᱫᱚᱭ ᱜᱟᱞᱢᱟᱨᱟᱜ ᱠᱟᱱ ᱛᱟᱦᱮᱱᱟ, ᱥᱮ ᱩᱱᱠᱩ ᱦᱚᱸᱭ ᱞᱟᱹᱭ ᱟᱠᱟᱫ ᱠᱚ ᱛᱟᱦᱮᱱᱟ᱾ ᱟᱨ ᱛᱤᱱᱨᱮ ᱚᱱᱟ ᱜᱟᱞᱢᱟᱨᱟᱣ ᱜᱟᱞᱢᱟᱨᱟᱣ ᱛᱮ ᱡᱚᱵ ᱨᱮ ᱮᱫᱽᱨᱮᱭᱮᱱᱟ, ᱮᱫᱽᱨᱮ ᱠᱟᱛᱮ ᱱᱩᱭ ᱥᱩᱥᱟᱭᱤᱰ ᱞᱟᱹᱜᱤᱫ ᱠᱩᱨᱩᱢᱩᱴᱩ ᱠᱮᱫᱟ᱾ ᱤᱱᱟᱹ ᱞᱟᱦᱟᱨᱮ ᱟᱫᱚ ᱞᱚᱵᱚ ᱴᱷᱮᱱ ᱯᱷᱳᱱ ᱞᱮᱫᱟ, ᱛᱚ ᱞᱚᱵᱚ ᱩᱱᱤ ᱪᱮᱫ ᱮ ᱢᱮᱛᱟᱣ ᱫᱮ, ᱩᱱᱤ ᱫᱚ ᱛᱟᱭᱚᱢ ᱛᱮ ᱥᱳᱞᱳᱢᱤ ᱴᱷᱮᱱ ᱯᱷᱳᱱ ᱠᱮᱫᱟ, ᱱᱩᱭ ᱵᱟᱭ ᱨᱤᱥᱤᱵᱷ ᱮᱫ ᱠᱟᱱᱛᱮ, ᱟᱫᱚ ᱟᱡ ᱨᱮᱱ ᱜᱟᱛᱮ ᱠᱩᱲᱤ ᱴᱩᱠᱩ ᱴᱩᱠᱩ ᱴᱷᱮᱱ ᱮ ᱯᱷᱳᱱ ᱞᱮᱫᱟ᱾ ᱤᱱᱟᱹ ᱠᱟᱛᱮ ᱜᱮ ᱟᱫᱚ ᱚᱱᱮ ᱫᱤᱱ ᱨᱮ ᱩᱱᱠᱩ ᱠᱚ ᱦᱮᱡ ᱮᱱᱟ, ᱰᱳᱨ ᱠᱚᱠᱚ ᱤᱭᱟᱹ ᱵᱟᱲᱟᱭᱮᱫᱟ, ᱞᱚᱠ ᱜᱮᱠᱚ ᱧᱟᱢ ᱠᱮᱫᱟ, ᱡᱷᱤᱡ ᱞᱟᱹᱜᱤᱫ ᱠᱚ ᱠᱩᱨᱩᱢᱩᱴᱩ ᱠᱮᱫᱟ, ᱛᱚᱵᱮ ᱵᱟᱝ ᱡᱷᱤᱡ ᱞᱮᱱᱠᱷᱟᱱ ᱛᱟᱭᱚᱢ ᱛᱮ ᱟᱫᱚ ᱦᱟᱱᱛᱮ ᱱᱟᱛᱮ ᱠᱷᱚᱱ ᱦᱚᱲ ᱦᱚᱦᱚ ᱠᱟᱛᱮ ᱠᱚ ᱡᱷᱤᱡ ᱠᱮᱫ ᱠᱷᱟᱡ, ᱟᱫᱚ ᱚᱱᱮ ᱠᱚ ᱧᱮᱞ ᱠᱮᱫᱟ ᱦᱮᱝᱜᱤᱝ ᱠᱟᱱᱟᱭ᱾ ᱦᱮᱝᱜᱤᱝ ᱠᱟᱱᱟ᱾ ᱦᱮᱸ, ᱟᱫᱚ ᱚᱸᱰᱮ ᱠᱷᱚᱱ ᱢᱟ ᱥᱤᱫᱷᱟ ᱥᱤᱫᱷᱤ ᱵᱟᱰᱟᱭᱚᱜ ᱠᱟᱱᱟ ᱵᱚᱞᱮ ᱱᱩᱭ ᱢᱟᱭ ᱵᱟᱰᱟᱭ ᱜᱮᱭᱟ ᱡᱚᱛᱚᱣᱟᱜ ᱢᱟ, ᱞᱚᱵᱚ ᱢᱟᱭ ᱵᱟᱰᱟᱭ ᱜᱮᱭᱟ᱾ ᱟᱫᱚ ᱚᱱᱟᱛᱮ ᱩᱱᱤ ᱜᱮ ᱧᱟᱢᱚᱜ ᱠᱟᱱᱟ ᱤᱭᱟᱹ ᱫᱚ, ᱫᱳᱥᱤ ᱫᱚ ᱩᱱᱤ ᱜᱮ ᱧᱟᱢᱚᱜ ᱠᱟᱱᱟ᱾ ᱟᱪᱪᱷᱟ, ᱟᱫᱚ ᱱᱤᱛᱚᱜ ᱟᱯᱮ ᱪᱮᱫ ᱯᱮ ᱩᱭᱦᱟᱹᱨ ᱠᱟᱜᱼᱟ? ᱢᱟᱱᱮ ᱱᱚᱰᱮ ᱰᱮᱰ ᱵᱚᱰᱤ ᱢᱟᱱᱮ ᱪᱮᱫ, ᱱᱚᱰᱮ ᱜᱮ ᱢᱮᱱᱟᱭᱟ ᱥᱮ ᱯᱮ ᱤᱫᱤᱭᱟ ᱥᱮ ᱯᱮ ᱪᱤᱠᱟᱹᱭᱟ, ᱪᱮᱫ ᱯᱮ ᱩᱭᱦᱟᱹᱨ ᱠᱟᱜᱼᱟ? ᱵᱟᱝ, ᱰᱮᱰ ᱵᱚᱰᱤ ᱢᱟ ᱱᱚᱰᱮ ᱱᱤᱛᱚᱜ ᱥᱮᱱᱴ ᱡᱚᱱ ᱦᱚᱥᱯᱤᱴᱟᱞ ᱨᱮ ᱦᱮᱱᱟᱜᱼᱟ, ᱱᱚᱰᱮ ᱠᱚ ᱦᱚᱦᱚ ᱟᱠᱟᱫ ᱞᱮᱭᱟ᱾ ᱟᱫᱚ ᱱᱚᱰᱮ ᱠᱷᱚᱡ ᱱᱤᱛᱚᱜ ᱡᱚ ᱠᱩᱨᱩᱢᱩᱴᱩ ᱦᱩᱭᱩᱜ ᱠᱟᱱᱟ, ᱠᱟᱜᱚᱡᱽ ᱠᱚ ᱤᱭᱟᱹ ᱞᱮᱠᱟᱛᱮ, ᱠᱟᱜᱚᱡᱽ ᱠᱚ ᱠᱟᱹᱢᱤ ᱯᱩᱨᱟᱹᱣ ᱠᱟᱛᱮ, ᱟᱫᱚ ᱰᱮᱰ ᱵᱚᱰᱤ ᱫᱚ ᱩᱰᱩᱠ ᱦᱩᱭᱩᱜᱼᱟ ᱯᱳᱥᱴᱢᱚᱨᱴᱮᱢ ᱠᱟᱛᱮ᱾ ᱤᱱᱟᱹ ᱠᱟᱛᱮ ᱟᱫᱚ ᱚᱱᱟ ᱩᱰᱩᱠ ᱠᱟᱛᱮ ᱫᱚ ᱟᱫᱚ ᱱᱚᱛᱮ FIR ᱞᱟᱦᱟᱭ ᱦᱩᱭᱩᱜᱼᱟ, ᱞᱚᱵᱚ ᱦᱟᱸᱥᱫᱟ ᱧᱩᱛᱩᱢ ᱛᱮ FIR ᱞᱟᱜᱟᱣ ᱠᱟᱛᱮ ᱚᱱᱟ ᱫᱚ ᱠᱮᱥ ᱞᱟᱦᱟ ᱦᱩᱭᱩᱜᱼᱟ᱾ FIR ᱟᱯᱮ? ᱦᱮᱸ, FIR ᱦᱩᱭᱩᱜᱼᱟ᱾ ᱟᱯᱮ ᱥᱤᱭᱳᱨ ᱠᱚᱯᱮ ᱵᱟᱲᱟᱭᱟ ᱡᱮ ᱞᱚᱵᱚ ᱦᱟᱸᱥᱫᱟ ᱜᱮ ᱱᱚᱣᱟ ᱨᱮ ᱢᱤᱫᱴᱟᱝ ᱫᱩᱥᱤ ᱠᱟᱱ ᱜᱮᱭᱟ? ᱦᱮᱸ, ᱥᱤᱭᱳᱨ ᱜᱮ᱾ ᱪᱮᱫᱟᱜ ᱪᱮ ᱛᱮ ᱛᱤᱱᱟᱹᱜ ᱩᱱᱤ ᱤᱭᱟᱹ ᱞᱟᱦᱟᱨᱮ ᱯᱷᱳᱱ ᱞᱮᱫᱟ ᱠᱚ, ᱡᱚᱛᱚ ᱠᱟᱛᱷᱟ ᱤᱱᱟᱹ ᱜᱮᱠᱚ ᱞᱟᱹᱭᱫᱟ, ᱡᱚᱛᱚ ᱦᱚᱲ ᱤᱱᱟᱹ ᱜᱮᱠᱚ ᱞᱟᱹᱭᱫᱟ᱾ ᱟᱪᱪᱷᱟ᱾ ᱛᱤᱱᱟᱹᱜ ᱯᱷᱨᱮᱱᱰ ᱥᱟᱨᱠᱮᱞ ᱨᱮ ᱢᱮᱱᱟᱜ ᱠᱚᱣᱟ, ᱩᱱᱠᱩ ᱥᱟᱱᱟᱢ ᱤᱱᱟᱹ ᱜᱮᱠᱚ ᱢᱮᱱᱫᱟ, ᱵᱚᱞᱮ ᱩᱱᱤᱭᱟᱜ ᱧᱩᱛᱩᱢ ᱜᱮᱠᱚ ᱧᱩᱢ ᱮᱫᱟ᱾ ᱛᱚ ᱚᱱᱟᱛᱮ ᱚᱱᱟ ᱤᱭᱟᱹ ᱛᱮᱜᱮ ᱩᱱᱤ ᱜᱮ ᱧᱟᱢᱚᱜ ᱠᱟᱱᱟ, ᱞᱚᱵᱚ ᱦᱟᱸᱥᱫᱟ ᱜᱮ ᱧᱟᱢᱚᱜ ᱠᱟᱱᱟ᱾ ᱟᱪᱪᱷᱟ, ᱟᱪᱪᱷᱟ᱾ ᱟᱪᱪᱷᱟ, ᱛᱚᱵᱮ ᱟᱯᱮ ᱚᱱᱟ ᱥᱟᱶᱛᱮ ᱛᱟᱦᱚᱞᱮ ᱱᱩᱭ ᱰᱮᱰ ᱵᱚᱰᱤ ᱫᱚ ᱱᱤᱛ ᱫᱷᱟᱹᱵᱤᱡ ᱱᱚᱰᱮ ᱟᱹᱣᱨᱤ ᱯᱮ ᱚᱴᱮᱡᱮᱭᱟ? ᱮᱠᱫᱚᱢ ᱟᱹᱣᱨᱤ, ᱱᱤᱛᱚᱜ ᱱᱚᱰᱮ ᱠᱷᱚᱡ ᱵᱟᱠᱚ ᱤᱭᱟᱹ ᱟᱠᱟᱱ ᱛᱮ, ᱵᱟᱠᱚ ᱮᱢ ᱟᱠᱟᱱᱟ, ᱚᱱᱟ ᱯᱷᱚᱨᱢᱟᱞᱤᱴᱤ ᱵᱟᱝ ᱯᱩᱨᱟᱹᱣ ᱟᱠᱟᱱ ᱛᱮ ᱵᱟᱠᱚ ᱮᱢ ᱟᱠᱟᱱᱟ᱾ ᱟᱪᱪᱷᱟ, ᱟᱪᱪᱷᱟ᱾ ᱤᱱᱟᱹ ᱢᱟᱦᱟ ᱨᱮ ᱱᱩᱠᱤᱱ ᱪᱮᱫ ᱞᱮᱠᱟ ᱞᱚᱵᱚ ᱦᱟᱸᱥᱫᱟ ᱪᱮᱫ ᱱᱩᱭ ᱠᱩᱲᱤ ᱜᱤᱫᱽᱨᱟᱹ ᱚᱲᱟᱜ ᱠᱚ ᱥᱮᱱ ᱵᱟᱲᱟ ᱟᱠᱟᱱᱟ ᱥᱮ ᱠᱩᱲᱤ ᱜᱤᱫᱽᱨᱟᱹ ᱟᱠᱚ ᱚᱲᱟᱜ ᱠᱚ ᱥᱮᱱ ᱵᱟᱲᱟ, ᱚᱱᱠᱟ ᱪᱮᱫ ᱠᱚ ᱦᱩᱭ ᱠᱟᱱ ᱛᱟᱦᱮᱸᱫ? ᱠᱩᱲᱤ ᱜᱤᱫᱽᱨᱟᱹ ᱚᱲᱟᱜ ᱫᱚ ᱵᱟᱭ ᱥᱮᱱ ᱵᱟᱲᱟ ᱟᱠᱟᱱᱟ, ᱢᱮᱱᱠᱷᱟᱱ ᱠᱩᱲᱤ ᱜᱤᱫᱽᱨᱟᱹ ᱫᱚ ᱩᱱᱤᱭᱟᱜ ᱚᱲᱟᱜ ᱮ ᱥᱮᱱ ᱵᱟᱲᱟ ᱟᱠᱟᱱᱟ, ᱟᱭᱢᱟ ᱫᱚᱢᱮ ᱤᱫᱤ ᱟᱠᱟᱫᱮᱭᱟ, ᱤᱱᱟᱹ ᱠᱟᱛᱮ ᱤᱱᱴᱟᱨᱱᱮᱥᱱᱟᱞ ᱴᱩᱨ ᱦᱟᱹᱵᱤᱡ, ᱡᱮᱭᱥᱮ ᱠᱤ ᱫᱩᱵᱟᱭ ᱦᱟᱹᱵᱤᱡ ᱠᱤᱱ ᱥᱮᱱ ᱟᱠᱟᱱᱟ᱾ ᱟᱪᱪᱷᱟ, ᱟᱪᱪᱷᱟ᱾ ᱜᱚᱴᱟ ᱴᱩᱨ ᱛᱮ ᱟᱥᱮᱱ ᱵᱟᱲᱟᱭᱮᱫᱮ ᱛᱟᱦᱮᱱᱟ, ᱮᱠᱫᱚᱢ ᱩᱱᱤ ᱢᱟ ᱵᱟᱰᱟᱭ ᱜᱮᱵᱚ ᱴᱨᱟᱵᱷᱮᱞᱟᱨ ᱠᱟᱱᱟᱭ, ᱟᱫᱚ ᱩᱱᱤ ᱜᱚᱴᱟ ᱟᱡ ᱥᱚᱸᱜᱮ ᱛᱮᱜᱮ ᱟᱥᱮᱱ ᱵᱟᱲᱟᱭᱮᱫᱮ ᱛᱟᱦᱮᱱᱟ᱾ ᱟᱫᱚ ᱱᱤᱛᱚᱜ ᱱᱤᱭᱟᱹ ᱥᱩᱨ ᱫᱤᱱ ᱪᱮᱫ ᱠᱟᱛᱷᱟ ᱛᱮᱠᱤᱱ ᱮᱯᱮᱢ ᱮᱱᱟ, ᱚᱱᱟ ᱫᱚ ᱵᱟᱝ ᱵᱟᱰᱟᱭ ᱫᱟᱲᱮᱭᱟᱜᱼᱟ᱾ ᱢᱮᱱᱠᱷᱟᱱ ᱵᱚᱞᱮ ᱡᱚᱛᱚᱣᱟᱜ ᱛᱮ ᱢᱚᱡᱽ ᱜᱮ ᱛᱟᱦᱮᱸ ᱠᱟᱱᱟ, ᱚᱲᱟᱜ ᱛᱮ ᱤᱫᱤᱭᱮᱫᱮ ᱛᱟᱦᱮᱱᱟ, ᱚᱲᱟᱜ ᱥᱚᱸᱜᱮ ᱧᱮᱞ ᱤᱫᱤᱭᱮᱫᱟ᱾ ᱮᱵᱷᱮᱱ ᱜᱚᱴᱟ ᱱᱤᱭᱟᱹ ᱥᱳᱥᱟᱞ ᱢᱤᱰᱤᱭᱟ ᱨᱮ ᱦᱟᱹᱵᱤᱡ ᱦᱟᱥᱵᱮᱱᱰ ᱣᱟᱭᱤᱯ ᱢᱮᱱᱛᱮ ᱠᱤᱱ ᱯᱷᱳᱴᱳ ᱤᱭᱟᱹ ᱠᱟᱛᱮ ᱥᱮᱭᱟᱨ ᱟᱠᱟᱱᱟ᱾ ᱜᱚᱴᱟ ᱠᱤᱱ ᱥᱮᱭᱟᱨ ᱟᱠᱟᱫᱼᱟ᱾ ᱜᱚᱴᱟ, ᱤᱱᱟᱹ ᱠᱟᱛᱮ ᱤᱭᱩᱴᱤᱭᱩᱵ ᱨᱮ ᱜᱚᱴᱟ ᱢᱮᱱᱟᱜᱼᱟ᱾ ᱛᱚ ᱟᱹᱠᱤᱱ ᱛᱮᱜᱮ ᱚᱱᱟ ᱢᱟᱠᱤᱱ ᱯᱨᱩᱯᱷ ᱫᱟ᱾ ᱟᱨ ᱱᱤᱛᱚᱜ ᱵᱟᱫᱮ ᱟᱹᱠᱤᱱ ᱠᱤᱱ ᱵᱟᱲᱟᱭᱟ ᱪᱮᱫ ᱪᱤᱠᱟᱹᱭᱮᱱᱟ, ᱪᱮᱫ ᱵᱟᱝ ᱪᱤᱠᱟᱹᱭᱮᱱᱟ᱾ ᱫᱩᱠ ᱜᱮ ᱟᱹᱭᱠᱟᱹᱣ ᱠᱟᱱᱟ, ᱪᱮᱫᱟᱜ ᱥᱮ ᱱᱚᱜᱼᱚ ᱱᱚᱝᱠᱟ ᱥᱟᱢᱱᱮ ᱦᱮᱡ ᱠᱟᱱᱟ ᱢᱤᱫᱴᱮᱱ ᱜᱷᱚᱴᱚᱱᱟ, ᱡᱟᱦᱟᱸ ᱫᱚ ᱟᱹᱰᱤ ᱫᱩᱠ ᱜᱮ ᱟᱹᱭᱠᱟᱹᱜ ᱠᱟᱱᱟ᱾ ᱟᱨ ᱱᱚᱝᱠᱟ ᱡᱮᱢᱚᱱ ᱵᱟᱝ ᱪᱤᱠᱟᱹᱜᱼᱟ, ᱠᱩᱲᱤ ᱦᱚᱲ ᱦᱚᱸ ᱪᱮᱫᱟᱜ ᱵᱟᱪᱚ ᱦᱩᱫᱤᱥ ᱞᱮᱫ, ᱟᱨ ᱦᱩᱫᱤᱥ ᱫᱚᱨᱠᱟᱨ ᱛᱟᱦᱮᱸ ᱠᱟᱱ ᱛᱟᱭᱟ, ᱛᱚ ᱤᱱᱟᱹᱜ ᱠᱟᱹᱴᱤᱡ ᱜᱤᱫᱽᱨᱟᱹ ᱫᱚ ᱵᱟᱝ ᱛᱟᱦᱮᱸ ᱠᱟᱱᱟ, ᱞᱟᱹᱴᱩ ᱜᱮ ᱛᱟᱦᱮᱸ ᱠᱟᱱᱟ᱾ ᱛᱚ ᱦᱩᱫᱤᱥ ᱫᱚᱨᱠᱟᱨ ᱛᱟᱦᱮᱸ ᱠᱟᱱ ᱛᱟᱭᱟ, ᱟᱨ ᱫᱤᱞ ᱨᱮ ᱥᱚᱠᱛᱤ ᱪᱤᱠᱟ ᱵᱟᱝ ᱦᱮᱡ ᱟᱫᱮᱭᱟ, ᱟᱨ ᱱᱚᱜᱼᱚ ᱱᱚᱝᱠᱟ ᱵᱟᱹᱲᱤᱡ ᱮ ᱠᱟᱹᱢᱤ ᱠᱮᱫᱟ᱾ ᱟᱨ ᱱᱤᱛᱚᱜ ᱵᱚᱸᱜᱟ ᱛᱟᱞᱟᱭᱮᱱ ᱛᱟᱵᱚᱱᱟ, ᱟᱨ ᱟᱹᱰᱤ ᱵᱚᱱ ᱯᱷᱚᱞᱳ ᱵᱟᱲᱟᱭᱮᱫᱮ ᱠᱟᱱ ᱛᱟᱦᱮᱱᱟ᱾ ᱱᱤᱛᱚᱜ ᱫᱚ ᱟᱹᱰᱤ ᱫᱩᱠ ᱜᱮ ᱟᱹᱭᱠᱟᱹᱜ ᱠᱟᱱᱟ ᱵᱷᱤᱰᱤᱭᱳ ᱵᱮᱱᱟᱣ ᱠᱚᱦᱚᱸ᱾ ᱛᱚ ᱱᱚᱝᱠᱟ ᱫᱚ ᱵᱟᱵᱚᱱ ᱪᱤᱠᱟᱹᱭᱟ, ᱡᱟᱦᱟᱱᱟᱜ ᱢᱩᱥᱤᱵᱚᱛ, ᱚᱱᱟ ᱢᱩᱥᱤᱵᱚᱛ ᱵᱚᱱ ᱧᱮᱞ ᱥᱟᱦᱟᱣ ᱡᱮᱢᱚᱱ, ᱚᱱᱟᱜᱤᱧ ᱢᱮᱱ ᱦᱚᱪᱚᱭᱮᱫᱟ᱾ ᱟᱨ ᱛᱤᱱᱟᱹᱜ ᱠᱟᱴᱷᱤᱱᱟᱭ ᱠᱟᱱᱟ, ᱚᱱᱟ ᱠᱷᱚᱡ ᱥᱤᱠᱷ ᱵᱚᱱ ᱧᱟᱢ ᱡᱮᱢᱚᱱ, ᱟᱨ ᱟᱵᱚ ᱵᱟᱵᱚᱱ ᱥᱩᱥᱟᱭᱤᱰ, ᱪᱮᱫᱟᱜ ᱥᱮ ᱟᱵᱚ ᱛᱟᱭᱚᱢ ᱨᱮ ᱟᱹᱰᱤ ᱟᱭᱢᱟ ᱱᱚᱝᱠᱟ ᱢᱮᱱᱟᱜ ᱵᱚᱱᱟ, ᱯᱚᱨᱤᱵᱟᱨ ᱠᱚ ᱡᱚᱲᱟᱣ ᱦᱚᱲ ᱢᱮᱱᱟᱜ ᱠᱚᱣᱟ, ᱩᱱᱠᱩ ᱵᱟᱵᱚᱱ ᱦᱤᱲᱤᱧ ᱠᱚᱣᱟ᱾ ᱟᱨ ᱡᱤᱱᱫᱮᱜᱤ ᱨᱮ ᱟᱥᱞᱤ ᱫᱚ ᱱᱤᱭᱟᱹ ᱠᱟᱱ ᱜᱮᱭᱟ, ᱟᱹᱰᱤ ᱫᱩᱠ ᱦᱤᱡᱩᱜᱼᱟ, ᱡᱚᱛᱚ ᱦᱚᱲ ᱫᱩᱠ ᱥᱟᱦᱟᱣ ᱵᱟᱛᱟᱣ ᱠᱟᱛᱮ ᱱᱤᱭᱟᱹ ᱱᱤᱛ ᱫᱷᱟᱹᱨᱤᱡ ᱵᱚᱱ ᱛᱟᱦᱮᱱ ᱠᱟᱱᱟ᱾ ᱟᱨ ᱱᱚᱝᱠᱟ ᱵᱟᱵᱚᱱ ᱪᱤᱠᱟᱹᱭᱟ, ᱟᱨ ᱫᱩᱠ ᱛᱟᱦᱮᱱ ᱠᱷᱟᱡ ᱤᱱᱟᱹᱜ ᱜᱮᱵᱚᱱ ᱡᱳᱨ ᱡᱮᱢᱚᱱ, ᱟᱨ ᱥᱩᱥᱟᱭᱤᱰ ᱫᱷᱟᱹᱨᱤᱡ ᱫᱚ ᱵᱟᱝ᱾ ᱪᱤᱠᱟᱹᱭᱟᱢ, ᱫᱩᱠ ᱫᱚ ᱟᱹᱭᱠᱟᱹᱜ ᱜᱮᱭᱟ, ᱢᱟᱛᱷᱟ ᱠᱷᱟᱨᱟᱯ ᱪᱟᱵᱟᱭᱮᱱᱟ᱾ ᱦᱚᱞᱟ 12-1 ᱵᱟᱡᱮ ᱫᱷᱟᱹᱨᱤᱡ ᱤᱧ ᱠᱚᱭᱚᱜ ᱠᱟᱜ ᱛᱟᱦᱮᱱᱟ, ᱱᱤᱭᱟᱹ ᱠᱚᱧ ᱨᱤᱥᱟᱨᱪ ᱵᱟᱲᱟᱭᱮᱫ ᱠᱟᱱ ᱛᱟᱦᱮᱱᱟ, ᱢᱮᱱᱫᱟᱹᱧ ᱪᱮᱫ ᱪᱤᱠᱟᱹᱭᱮᱱᱟ ᱪᱮᱫ ᱵᱟᱝ᱾ ᱮᱭᱥᱮ ᱞᱚᱵᱚ ᱦᱟᱸᱥᱫᱟ ᱥᱟᱛᱮ ᱜᱟᱞᱢᱟᱨᱟᱣ ᱠᱚ ᱦᱩᱭ ᱵᱟᱲᱟᱜ ᱠᱟᱱ ᱛᱟᱦᱮᱱᱟ, ᱟᱨ ᱨᱟᱭᱰᱟᱨ ᱠᱩᱲᱤ ᱦᱚᱸ ᱟᱹᱰᱤ ᱫᱤᱱ ᱠᱷᱚᱱᱤᱧ ᱯᱷᱚᱞᱳ ᱟᱠᱟᱫᱮ ᱛᱟᱦᱮᱱᱟ᱾ ᱱᱚᱝᱠᱟ ᱯᱷᱚᱞᱳ ᱯᱷᱚᱞᱳ ᱛᱮᱜᱮ ᱧᱮᱞ ᱢᱮ, ᱱᱤᱛᱚᱜ ᱫᱚ ᱟᱫᱚ ᱵᱷᱤᱰᱤᱭᱳ ᱠᱚᱦᱚᱸ ᱵᱟᱝ ᱧᱮᱞᱚᱜᱼᱟ᱾ ᱛᱮ ᱟᱹᱰᱤ ᱫᱩᱠ ᱨᱮᱭᱟᱜ ᱠᱟᱛᱷᱟ ᱦᱩᱭᱩᱜ ᱠᱟᱱᱟ᱾ ᱟᱨ ᱱᱚᱜᱼᱚ ᱱᱚᱝᱠᱟ ᱦᱚᱲ ᱦᱚᱯᱚᱱ ᱠᱩᱲᱤ ᱟᱨ ᱱᱚᱝᱠᱟᱭ ᱥᱩᱥᱟᱭᱤᱰ ᱠᱮᱫᱟ᱾ ᱟᱹᱰᱤ ᱫᱤᱞᱫᱟᱨ ᱠᱩᱲᱤ ᱜᱮ ᱛᱟᱦᱮᱸ ᱠᱟᱱᱟ, ᱟᱨ ᱟᱹᱭᱠᱟᱹᱣ ᱫᱮ ᱠᱟᱱ ᱛᱟᱦᱮᱱᱟ ᱚᱱᱠᱟ ᱜᱮ ᱫᱤᱞᱫᱟᱨ ᱠᱩᱲᱤ ᱜᱮ᱾ ᱟᱨ ᱠᱚᱲᱟ ᱦᱚᱸ ᱵᱟᱲᱟᱭ ᱜᱮ ᱫᱤᱞᱫᱟᱨ ᱠᱚᱲᱟ ᱠᱟᱱ ᱜᱮᱭᱟ, ᱡᱟᱦᱟᱸ ᱫᱚ ᱤᱱᱴᱟᱨᱱᱮᱥᱱᱟᱞ ᱞᱮᱵᱮᱞ ᱨᱮᱭᱟᱜ ᱵᱷᱤᱰᱤᱭᱳ ᱠᱚ ᱵᱮᱱᱟᱣ ᱛᱟᱦᱮᱱᱟ᱾ ᱥᱮ ᱩᱱᱤ ᱫᱷᱟᱢᱠᱤ ᱠᱮᱫᱮ ᱥᱮ ᱪᱤᱠᱟ ᱠᱮᱫᱮᱭᱟ, ᱚᱱᱟᱜᱮ ᱠᱷᱚᱡᱽ ᱛᱚᱞᱟᱥ ᱨᱮ ᱦᱟᱸᱜ ᱢᱮᱱᱟᱜᱼᱟ, ᱪᱮᱫ ᱪᱤᱠᱟᱹᱜ ᱠᱟᱱᱟ ᱪᱮᱫ ᱵᱟᱝ᱾ ᱛᱚ ᱵᱷᱤᱰᱤᱭᱳ ᱨᱮ ᱦᱟᱸᱜ ᱟᱯᱰᱮᱴ ᱱᱚᱝᱠᱟᱧ ᱞᱟᱹᱭ ᱵᱟᱲᱟ ᱟᱵᱚᱱ ᱜᱮᱭᱟ ᱦᱟᱸᱜ, ᱴᱷᱤᱠ ᱜᱮᱭᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ᱾